ᱜᱳᱞᱰᱮᱱ ᱡᱩᱵᱽᱞᱤ ᱠᱚ ᱢᱟᱱᱟᱣ ᱠᱮᱫᱟ ᱥᱚᱢᱚᱵᱟᱭ ᱥᱚᱢᱤᱛᱤ ᱮᱞᱴᱤᱰᱤ᱾ ᱚᱱᱟᱛᱮ ᱮᱞᱴᱤᱰᱤ ᱨᱮ ᱡᱚᱯᱲᱟᱣ ᱟᱠᱟᱱ ᱥᱟᱱᱟᱢ ᱦᱚᱲ ᱜᱮ ᱨᱟᱹᱥᱠᱟᱹ ᱠᱚ ᱥᱚᱫᱚᱨ ᱠᱮᱫᱟ᱾ ᱚᱱᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱩᱱᱤᱠᱷᱟᱛᱟ ᱥᱟᱱᱛᱤᱯᱩᱨ ᱨᱮ᱾ ᱚᱱᱟ ᱥᱚᱢᱚᱵᱟᱭ ᱥᱚᱢᱤᱛᱤ ᱨᱮᱭᱟᱜ 50 ᱥᱮᱨᱢᱟ ᱯᱩᱨᱟᱹᱣᱮᱱ ᱠᱷᱟᱱ ᱜᱳᱞᱰᱮᱱ ᱡᱩᱵᱽᱞᱤ ᱠᱚ ᱢᱟᱱᱟᱣ ᱠᱮᱫᱟ᱾ ᱟᱨ ᱚᱱᱟ ᱜᱳᱞᱰᱮᱱ ᱡᱩᱵᱽᱞᱤ ᱠᱟᱹᱢᱤ ᱦᱚᱨᱟ ᱫᱚ ᱨᱟᱹᱥᱠᱟᱹ ᱨᱚᱢᱚᱡᱽ ᱛᱟᱞᱟ ᱛᱮᱠᱚ ᱯᱟᱨᱚᱢ ᱠᱮᱫᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱨᱟᱱᱤᱠᱟᱛᱷᱟ ᱥᱟᱱᱛᱤᱯᱩᱨ ᱥᱚᱢᱚᱵᱟᱭ ᱥᱚᱢᱤᱛᱤ ᱮᱞᱴᱤᱰᱤ ᱯᱟᱦᱴᱟ ᱠᱷᱚᱱ ᱜᱳᱞᱰᱮᱱ ᱡᱩᱵᱽᱞᱤ ᱠᱚ ᱢᱟᱱᱟᱣ ᱠᱮᱫᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱥᱚᱢᱚᱵᱟᱭ ᱥᱚᱢᱤᱛᱤ ᱮᱞᱴᱤᱰᱤ ᱨᱮᱭᱟᱜ ᱩᱢᱮᱨ ᱫᱚ 50 ᱥᱮᱨᱢᱟ ᱯᱩᱨᱟᱹᱣ ᱮᱱᱟ᱾ ᱚᱱᱟᱛᱮ ᱚᱱᱟ ᱥᱚᱢᱚᱵᱟᱭ ᱥᱚᱢᱤᱛᱤ ᱨᱮ ᱡᱟᱦᱟᱸ ᱛᱤᱱᱟᱹᱜ ᱦᱚᱲ ᱡᱚᱯᱲᱟᱣ ᱢᱮᱱᱟᱜ ᱟᱠᱟᱫ ᱠᱚ, ᱚᱱᱟ ᱥᱟᱶᱛᱮ ᱟᱰᱮ ᱴᱚᱞᱟ ᱨᱮᱱ ᱦᱚᱲ ᱠᱚ ᱢᱤᱞᱟᱹ ᱠᱟᱛᱮᱫ ᱥᱮ ᱤᱱᱟᱹ ᱫᱷᱟᱨᱮ ᱫᱷᱟᱨᱮ ᱨᱮᱱ ᱥᱟᱱᱟᱢ ᱦᱚᱲ ᱡᱩᱢᱤᱫ ᱠᱟᱛᱮ ᱜᱮ ᱜᱳᱞᱰᱮᱱ ᱡᱩᱵᱽᱞᱤ ᱫᱚᱠᱚ ᱢᱟᱱᱟᱣ ᱠᱮᱫᱟ᱾ ᱚᱱᱟ ᱜᱳᱞᱰᱮᱱ ᱡᱩᱵᱽᱞᱤ ᱢᱟᱱᱟᱣ ᱨᱮᱫᱚ ᱥᱟᱭ ᱜᱮ ᱥᱟᱭ ᱦᱚᱲ ᱜᱮ ᱦᱟᱱᱛᱮ ᱱᱟᱛᱮ ᱠᱷᱚᱱ ᱠᱚ ᱥᱮᱴᱮᱨ ᱞᱮᱱ ᱛᱟᱦᱮᱸᱫ᱾ ᱥᱮᱨᱮᱧ ᱫᱩᱨᱟᱹᱝ ᱛᱟᱞᱟᱛᱮ ᱟᱨ ᱛᱷᱩᱛᱤ ᱜᱟᱞᱢᱟᱨᱟᱣ ᱠᱚᱛᱮ ᱚᱱᱟ ᱜᱳᱞᱰᱮᱱ ᱡᱩᱵᱽᱞᱤ ᱨᱮᱭᱟᱜ ᱠᱟᱹᱢᱤ ᱦᱚᱨᱟ ᱫᱚᱠᱚ ᱯᱟᱨᱚᱢ ᱠᱮᱫᱟ᱾ ᱥᱟᱭ ᱜᱮ ᱥᱟᱭ ᱦᱚᱲ ᱜᱮ ᱚᱱᱟ ᱴᱷᱟᱶ ᱨᱮ ᱥᱮᱴᱮᱨ ᱠᱚ ᱛᱟᱦᱮᱸ ᱠᱟᱱᱛᱮ ᱥᱟᱱᱟᱢ ᱦᱚᱲ ᱜᱮ ᱵᱟᱝᱢᱟ ᱨᱟᱹᱥᱠᱟᱹ ᱠᱚ ᱥᱚᱫᱚᱨ ᱞᱮᱫ ᱛᱟᱦᱮᱸᱫ᱾ ᱚᱱᱟ ᱥᱚᱢᱚᱵᱟᱭ ᱥᱚᱢᱤᱛᱤ ᱫᱚ 1973 ᱥᱟᱞ ᱨᱮ ᱠᱚ ᱩᱰᱷᱟᱹᱣ ᱥᱟᱹᱜᱩᱱ ᱞᱮᱫ ᱛᱟᱦᱮᱸᱫ, ᱢᱮᱱᱠᱷᱟᱱ ᱱᱤᱛ ᱦᱟᱹᱵᱤᱡ ᱛᱮ ᱱᱟᱭᱛᱮ ᱱᱟᱯᱟᱭ ᱛᱮ ᱚᱱᱟ ᱨᱮᱭᱟᱜ ᱠᱟᱹᱢᱤ ᱦᱚᱨᱟ ᱪᱟᱞᱟᱜ ᱠᱟᱱᱛᱮ ᱱᱤᱛ ᱦᱟᱹᱵᱤᱡ ᱥᱟᱱᱟᱢ ᱦᱚᱲ ᱚᱱᱟ ᱨᱮ ᱡᱚᱯᱲᱟᱣ ᱢᱮᱱᱟᱜ ᱟᱠᱟᱫ ᱠᱚᱣᱟ᱾ ᱟᱹᱰᱤ ᱜᱟᱱ ᱦᱚᱲ ᱜᱮ ᱚᱸᱰᱮᱱᱟᱜ ᱞᱮᱱᱫᱮᱱ ᱛᱟᱞᱟ ᱛᱮᱜᱮ ᱱᱤᱛ ᱦᱚᱸ ᱟᱠᱚᱣᱟᱜ ᱠᱟᱹᱢᱤ ᱠᱟᱹᱥᱱᱤ ᱠᱚᱠᱚ ᱠᱚᱨᱟᱣᱮᱫ ᱠᱟᱱᱟ᱾ ᱱᱚᱣᱟ ᱥᱚᱢᱚᱵᱟᱭ ᱥᱚᱢᱤᱛᱤ ᱠᱟᱹᱢᱤ ᱦᱚᱨᱟ ᱫᱚ ᱛᱮᱦᱮᱧ 50 ᱵᱚᱪᱷᱚᱨ ᱦᱩᱭᱩᱜ ᱠᱟᱱᱟ ᱟᱨ ᱟᱹᱰᱤ ᱢᱚᱡᱽ ᱜᱮ ᱪᱟᱞᱟᱣ ᱵᱟᱱᱟᱣ ᱦᱮᱡ ᱠᱟᱱᱟ ᱟᱨ ᱟᱹᱰᱤ ᱩᱛᱟᱹᱨ ᱜᱮ᱾ ᱛᱚ ᱱᱚᱣᱟ ᱪᱟᱞᱟᱣᱮᱱ ᱵᱚᱪᱷᱚᱨ ᱛᱚ ᱟᱥᱟᱢ ᱨᱮ A grade ᱞᱮ ᱧᱟᱢ ᱠᱮᱫ ᱛᱮ, ᱛᱚ ᱢᱩᱠᱠᱷᱚᱢᱚᱱᱛᱨᱤ ᱴᱷᱮᱡ ᱠᱷᱚᱡ ᱦᱚᱸ ᱯᱩᱨᱚᱥᱠᱟᱨ ᱞᱮ ᱧᱟᱢ ᱟᱠᱟᱫᱼᱟ᱾ ᱟᱨ ᱚᱱᱟ ᱞᱮᱠᱟᱛᱮ ᱱᱮᱥᱟᱜ ᱫᱤᱱ ᱨᱮᱫᱚ ᱜᱳᱞᱰᱮᱱ ᱡᱩᱵᱽᱞᱤ ᱞᱮ ᱢᱟᱱᱟᱣ ᱮᱫᱟ᱾ ᱟᱨ ᱱᱚᱣᱟ ᱥᱚᱢᱚᱵᱟᱭ ᱥᱚᱢᱤᱛᱤ ᱠᱚ ᱡᱟᱦᱟᱸ ᱫᱚ ᱨᱮᱥᱚᱱ ᱯᱟᱹᱛᱤ ᱠᱚ ᱮᱦᱚᱵ ᱠᱟᱛᱮ ᱟᱨᱦᱚᱸ ᱟᱛᱳ ᱯᱟᱲᱟ ᱨᱮ ᱪᱮᱫ ᱞᱮᱠᱟᱱ ᱩᱱᱱᱚᱭᱚᱱ ᱢᱩᱞᱚᱠ ᱠᱟᱹᱢᱤ ᱦᱚᱨᱟ ᱯᱮ ᱥᱟᱵ ᱮᱫᱟ? ᱛᱚ ᱚᱠᱟᱴᱟᱜ ᱥᱚᱨᱠᱟᱨᱮ ᱮᱢᱚᱜ ᱠᱟᱱ ᱪᱟᱣᱞᱮ ᱢᱟ, ᱚᱱᱟ ᱢᱟ ᱮᱡᱮᱱᱴ ᱞᱮᱠᱟᱛᱮ ᱦᱟᱹᱴᱤᱧᱚᱜ ᱠᱟᱱ ᱜᱮ᱾ ᱛᱚ ᱚᱱᱟ ᱵᱟᱫ ᱠᱟᱛᱮ ᱨᱮᱦᱚᱸ ᱚᱠᱟᱴᱟᱜ ᱫᱚ ᱠᱨᱮᱰᱤᱴ, ᱚᱠᱟᱴᱟᱜ ᱫᱚ ᱞᱳᱱ, ᱞᱳᱱ ᱦᱚᱸ ᱵᱮᱝᱠᱤᱝ ᱞᱮᱠᱟᱛᱮ ᱱᱚᱰᱮ ᱢᱤᱫᱴᱮᱡ ᱢᱤᱱᱤ ᱵᱮᱝᱠ ᱢᱮᱱᱟᱜᱼᱟ᱾ ᱟᱨ ᱚᱱᱟ ᱞᱮᱠᱟᱛᱮ ᱦᱚᱲ ᱦᱚᱸᱠᱚ ᱴᱟᱠᱟ ᱠᱚ ᱰᱤᱯᱚᱡᱤᱴ ᱫᱟ, ᱟᱨ ᱰᱤᱯᱚᱡᱤᱴ ᱮᱫ ᱠᱟᱱ ᱞᱮᱠᱟᱛᱮ ᱛᱚ ᱩᱱᱠᱩ ᱠᱚ ᱟᱨᱦᱚᱸ ᱯᱷᱤᱨ ᱞᱳᱱ ᱦᱚᱸ ᱞᱮ ᱮᱢᱟᱣᱟᱠᱚ ᱠᱟᱱᱟ᱾ ᱛᱤᱱᱟᱹᱜ ᱯᱟᱨᱥᱮᱱᱴ ᱠᱟᱛᱮ? ᱛᱚ ᱚᱱᱟ ᱫᱚ ᱥᱚᱛᱠᱚᱨᱟ 2% ᱠᱟᱱᱟ, ᱪᱟᱸᱫᱚ ᱨᱮ 102 ᱴᱟᱠᱟ, ᱚᱱᱟ ᱞᱮᱠᱟ ᱛᱮᱞᱮ ᱪᱟᱞᱟᱣ ᱵᱟᱱᱟᱣ ᱫᱟ᱾ ᱟᱨ ᱪᱟᱞᱟᱣᱮᱱ ᱵᱚᱪᱷᱚᱨ ᱫᱚ ᱠᱤᱥᱟᱱ ᱠᱨᱮᱰᱤᱴ ᱠᱟᱨᱰ ᱞᱮᱠᱟᱛᱮ ᱛᱚ 9 ᱠᱳᱴᱤ ᱴᱟᱠᱟ ᱛᱚ ᱱᱚᱣᱟ ᱥᱚᱢᱚᱵᱟᱭ ᱟᱱᱰᱟᱨ ᱨᱮᱱ ᱦᱚᱲ ᱫᱚ ᱠᱤᱥᱟᱱ ᱠᱨᱮᱰᱤᱴ ᱠᱟᱨᱰ ᱞᱮᱠᱟᱛᱮ ᱞᱳᱱ ᱞᱮ ᱮᱢ ᱠᱟᱣᱟᱫ ᱠᱚᱣᱟ᱾ ᱚᱠᱚᱭ ᱫᱚ 1 ᱞᱟᱠᱷ ᱴᱟᱠᱟ, ᱚᱠᱚᱭ ᱫᱚ 50,000 ᱴᱟᱠᱟ, ᱚᱠᱚᱭ ᱫᱚ 85,000 ᱴᱟᱠᱟ, ᱚᱠᱚᱭ ᱫᱚ 2 ᱞᱟᱠᱷ ᱴᱟᱠᱟ᱾ ᱛᱚ ᱚᱱᱠᱟ ᱞᱮᱠᱟ ᱪᱟᱞᱟᱜ ᱠᱟᱱᱟ᱾ ᱟᱨ ᱚᱠᱟᱴᱟᱜ ᱠᱤᱥᱟᱱ ᱠᱨᱮᱰᱤᱴ ᱠᱟᱨᱰ ᱫᱚ ᱢᱟᱛᱨᱚ 75 ᱯᱚᱭᱥᱟ ᱠᱟᱱᱟ ᱤᱭᱟᱹ ᱫᱚ, ᱚᱱᱟ ᱨᱮᱭᱟᱜ ᱯᱟᱨᱥᱮᱱ ᱫᱚ᱾ ᱟᱨ ᱚᱱᱟ ᱞᱮᱠᱟᱛᱮ ᱰᱷᱮᱨ ᱦᱚᱲ ᱠᱚ ᱞᱟᱦᱟᱱᱛᱤ ᱞᱟᱹᱜᱤᱫ ᱟᱹᱫ ᱠᱚ ᱧᱟᱢ ᱟᱠᱟᱫᱼᱟ᱾ ᱟᱨ ᱚᱱᱟ ᱤᱭᱟᱹᱛᱮ ᱟᱞᱮ ᱨᱟᱹᱥᱠᱟᱹ ᱞᱮ ᱵᱩᱡᱷᱟᱹᱣ ᱮᱫᱟ᱾ ᱟᱨᱦᱚᱸ ᱛᱚ 9 ᱠᱳᱴᱤ ᱴᱟᱠᱟ ᱢᱟ ᱱᱮᱥ ᱪᱟᱞᱟᱣᱮᱱ ᱫᱤᱱᱟᱜ ᱚᱠᱟᱴᱟᱜ ᱧᱟᱢ ᱟᱠᱟᱫ, ᱛᱚ ᱟᱨᱦᱚᱸ ᱟᱥᱚᱜ ᱠᱟᱱᱟᱞᱮ ᱠᱟᱞᱚᱢᱟᱜ ᱫᱤᱱ ᱨᱮ ᱫᱚ ᱯᱟᱥᱮᱡ 15-16 ᱠᱳᱴᱤ ᱴᱟᱠᱟ ᱮᱢ ᱫᱟᱲᱮᱭᱟᱠᱚ ᱨᱮᱭᱟᱜ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱰᱤ ᱜᱟᱱ ᱦᱚᱲ ᱜᱮ ᱥᱚᱢᱚᱵᱟᱭ ᱥᱚᱢᱤᱛᱤ ᱮᱞᱴᱤᱰᱤ ᱨᱮ ᱡᱚᱯᱲᱟᱣ ᱢᱮᱱᱟᱜ ᱟᱠᱟᱫ ᱠᱚᱣᱟ ᱟᱨ ᱱᱤᱛ ᱦᱟᱹᱵᱤᱡ ᱠᱟᱹᱢᱤ ᱠᱟᱹᱥᱱᱤ ᱠᱟᱛᱮᱫ ᱥᱮ ᱚᱸᱰᱮᱱᱟᱜ ᱡᱟᱦᱟᱸ ᱴᱟᱠᱟ ᱯᱚᱭᱥᱟ ᱞᱮᱱᱫᱮᱱ ᱠᱟᱛᱮᱫ ᱜᱮ ᱟᱛᱳ ᱴᱚᱞᱟ ᱨᱮᱱ ᱦᱚᱲ ᱦᱚᱸ ᱠᱤᱪᱷᱩ ᱫᱚᱠᱚ ᱪᱟᱞᱟᱜ ᱠᱟᱱᱟ᱾ ᱚᱱᱟᱛᱮ ᱱᱟᱭ ᱱᱟᱯᱟᱭ ᱛᱮ 50 ᱥᱮᱨᱢᱟ ᱦᱩᱭᱮᱱ ᱠᱷᱟᱱ ᱱᱤᱛ ᱫᱚ ᱚᱱᱟ ᱴᱚᱴᱷᱟ ᱨᱮᱱ ᱥᱟᱱᱟᱢ ᱦᱚᱲ ᱡᱩᱢᱤᱫ ᱠᱟᱛᱮᱫ ᱥᱟᱶᱛᱮ ᱥᱚᱢᱚᱵᱟᱭ ᱥᱚᱢᱤᱛᱤ ᱨᱮᱱ ᱟᱹᱜᱩᱣᱟᱹᱱ ᱠᱚ ᱛᱟᱦᱮᱸ ᱠᱟᱛᱮᱫ ᱜᱮ ᱜᱳᱞᱰᱮᱱ ᱡᱩᱵᱽᱞᱤ ᱫᱚᱠᱚ ᱢᱟᱱᱟᱣ ᱠᱮᱫᱟ᱾ ᱚᱱᱟ ᱫᱚ ᱫᱩᱠ ᱨᱮᱱᱟᱜ ᱠᱟᱛᱷᱟ ᱠᱟᱱᱟ, ᱠᱟᱨᱚᱱ ᱯᱨᱚᱛᱷᱚᱢ ᱨᱮ ᱚᱠᱟᱴᱟᱜ ᱥᱮᱭᱟᱨ ᱦᱳᱞᱰᱟᱨ ᱦᱩᱭ ᱡᱟᱹᱨᱩᱲ ᱠᱟᱱ ᱱᱚᱣᱟ ᱨᱟᱱᱤᱠᱟᱛᱟ ᱥᱟᱱᱛᱤᱯᱩᱨ ᱥᱳᱥᱟᱭᱴᱤ, ᱚᱱᱟᱨᱮ ᱥᱮᱭᱟᱨ ᱦᱳᱞᱰᱟᱨ ᱟᱹᱰᱤ ᱠᱚᱢ ᱜᱮᱭᱟ ᱠᱚ᱾ ᱠᱟᱨᱚᱱ ᱪᱮᱫᱟᱜ, ᱚᱱᱟ ᱫᱚᱧ ᱵᱩᱡᱷᱟᱹᱣ ᱫᱟᱲᱮᱭᱟᱫᱟ, ᱪᱟᱞᱟᱣᱮᱱ 28 ᱡᱩᱱ 28 ᱡᱩᱱ ᱵᱟᱝ ᱫᱚ 28 ᱢᱮ, 28 ᱡᱩᱱ ᱨᱮ ᱵᱷᱳᱴ ᱛᱟᱦᱮᱸ ᱠᱟᱱᱟ᱾ ᱚᱱᱟ ᱵᱷᱳᱴ ᱠᱷᱚᱡ ᱜᱤᱧ ᱵᱩᱡᱷᱟᱹᱣ ᱫᱟᱲᱮ ᱠᱟᱫᱟ ᱟᱹᱰᱤ ᱠᱚᱢᱟᱣ ᱜᱮᱭᱟ ᱵᱚᱱ ᱟᱵᱚ ᱦᱚᱲ ᱫᱚ᱾ ᱟᱨ ᱪᱮᱫ ᱠᱷᱟᱹᱛᱤᱨ ᱛᱮ ᱠᱚᱢ ᱦᱩᱭ ᱫᱟᱲᱮᱭᱟᱜ ᱠᱟᱱᱟ? ᱚᱱᱟ ᱫᱚ ᱟᱵᱚ ᱚᱯᱷᱤᱥᱤᱭᱟᱞᱤ ᱞᱟᱦᱟᱱ ᱠᱚ, ᱞᱟᱦᱟᱱ ᱦᱚᱛᱮ, ᱞᱟᱦᱟᱨᱮ ᱚᱠᱟ ᱠᱚ ᱵᱳᱨᱰ ᱢᱮᱢᱵᱟᱨ ᱠᱚ ᱛᱟᱦᱮᱸ ᱠᱟᱱ ᱛᱟᱦᱮᱱᱟ, BOD member, ᱩᱱᱠᱩ ᱚᱱᱠᱟ ᱮᱣᱟᱨᱱᱮᱥ ᱟᱨ ᱱᱚᱰᱮ ᱠᱷᱚᱡ ᱚᱱᱠᱟᱱᱟᱜ ᱤᱭᱟᱹ ᱵᱟᱝ ᱪᱟᱞᱟᱜ ᱠᱟᱱ ᱛᱟᱦᱮᱱᱟ, ᱢᱮᱥᱮᱡᱽ ᱵᱟᱝ ᱪᱟᱞᱟᱜ ᱠᱟᱱ ᱛᱟᱦᱮᱱᱟ᱾ ᱢᱟᱱᱮ ᱟᱛᱳ ᱴᱚᱴᱷᱟ ᱨᱮ ᱠᱷᱚᱵᱚᱨ ᱜᱮ ᱵᱟᱝ ᱧᱟᱢᱚᱜ ᱠᱟᱱ ᱛᱟᱦᱮᱱᱟ? ᱠᱷᱚᱵᱚᱨ ᱜᱮ ᱵᱟᱝ ᱧᱟᱢᱚᱜ ᱠᱟᱱ ᱛᱟᱦᱮᱱᱟ᱾ ᱪᱮᱫ ᱠᱷᱟᱹᱛᱤᱨ ᱛᱮ ᱵᱟᱠᱚ ᱠᱷᱚᱵᱚᱨᱮᱫ ᱠᱟᱱᱟ? ᱠᱷᱚᱵᱚᱨ ᱢᱟᱱᱮ ᱟᱵᱚ ᱚᱱᱠᱟ ᱢᱟᱱᱮ ᱠᱷᱚᱵᱚᱨ ᱠᱟᱛᱮ ᱠᱤᱪᱷᱩᱢᱟᱱ ᱦᱚᱲ ᱠᱷᱚᱵᱚᱨ ᱠᱚ ᱧᱟᱢᱟ, ᱠᱤᱱᱛᱩ ᱤᱱᱴᱟᱨᱮᱥᱴ ᱵᱟᱠᱚ ᱦᱟᱛᱟᱣᱟ, ᱞᱟᱹᱭ ᱦᱟᱹᱯᱤᱲᱤᱧ ᱵᱟᱹᱱᱩᱜᱼᱟ᱾ ᱢᱟᱱᱮ ᱱᱚᱣᱟ ᱵᱟᱵᱚᱫ ᱛᱮ ᱟᱵᱚᱨᱮᱱ ᱦᱚᱲ ᱢᱟᱱᱮ ᱩᱱᱟᱹᱜ ᱢᱟᱱᱮ ᱚᱠᱟᱴᱟᱜ ᱵᱟᱰᱟᱭ ᱡᱚᱝ, ᱚᱱᱟ ᱵᱟᱰᱟᱭ ᱡᱚᱝ ᱜᱮ ᱵᱟᱹᱱᱩᱜᱼᱟ᱾ ᱟᱨ ᱵᱟᱰᱟᱭ ᱡᱚᱝ ᱵᱟᱝ ᱠᱷᱟᱹᱛᱤᱨ ᱛᱮ ᱛᱮᱦᱮᱧ ᱟᱵᱚ ᱢᱟᱱᱮ ᱥᱳᱥᱟᱭᱴᱤ ᱨᱮ ᱚᱠᱟᱴᱟᱜ ᱥᱩᱵᱤᱫᱷᱟ ᱢᱮᱱᱟᱜᱼᱟ, ᱢᱤᱫ ᱵᱟᱨ ᱥᱩᱵᱤᱫᱷᱟ, ᱚᱱᱟ ᱠᱷᱚᱱ ᱵᱚᱱ ᱵᱚᱧᱪᱤᱛ ᱠᱟᱱᱟ᱾ ᱟᱨ ᱤᱧ ᱜᱮ ᱫᱩᱠ ᱤᱧ ᱟᱹᱭᱠᱟᱹᱣ ᱮᱫᱟ ᱱᱤᱛᱚᱜ ᱱᱚᱰᱮ BOD member ᱦᱤᱥᱟᱹᱵ ᱛᱮ, ᱡᱮ ᱱᱚᱰᱮ ᱟᱹᱰᱤ ᱟᱹᱰᱤ ᱥᱩᱵᱤᱫᱷᱟ ᱢᱮᱱᱟᱜᱼᱟ ᱟᱨ ᱟᱹᱰᱤ ᱟᱹᱰᱤ ᱢᱟᱱᱮ ᱜᱚᱲᱚ ᱢᱮᱱᱟᱜᱼᱟ᱾ ᱚᱱᱟ ᱜᱚᱲᱚ ᱥᱮ ᱚᱱᱟ ᱥᱩᱵᱤᱫᱷᱟ ᱠᱷᱚᱱ ᱟᱵᱚ ᱢᱟᱱᱮ ᱟᱹᱰᱤ ᱤᱭᱟᱹ ᱨᱮ ᱢᱮᱱᱟᱜ ᱵᱚᱱᱟ, ᱵᱚᱧᱪᱤᱛ ᱨᱮ ᱢᱮᱱᱟᱜ ᱵᱚᱱᱟ, ᱮᱲᱮ ᱨᱮ ᱢᱮᱱᱟᱜ ᱵᱚᱱᱟ᱾ ᱪᱮᱫ ᱞᱮᱠᱟᱱ ᱠᱚ ᱜᱚᱲᱚ ᱧᱟᱢᱚᱜᱚᱜᱼᱟ ᱚᱸᱰᱮ ᱠᱷᱚᱱ? ᱱᱚᱰᱮ ᱠᱷᱚᱡ ᱢᱟᱱᱮ ᱢᱤᱫᱴᱮᱱ ᱱᱚᱝᱠᱟ ᱥᱮᱵᱷᱤᱝ ᱥᱤᱥᱴᱮᱢ ᱢᱮᱱᱟᱜᱼᱟ, ᱟᱨ ᱨᱤᱠᱟᱨᱤᱝ ᱥᱤᱥᱴᱮᱢ ᱦᱚᱸ ᱢᱮᱱᱟᱜᱼᱟ᱾ ᱢᱤᱫᱴᱮᱱ ᱢᱮᱱᱟᱜᱼᱟ ᱞᱳᱱ ᱥᱤᱥᱴᱮᱢ ᱢᱮᱱᱟᱜᱼᱟ, ᱚᱱᱟ ᱫᱚ 3 ᱵᱚᱪᱷᱚᱨ, 3 ᱵᱚᱪᱷᱚᱨ ᱨᱮ ᱡᱩᱫᱤ ᱵᱟ 1 ᱞᱟᱠᱷ ᱴᱟᱠᱟ ᱤᱫᱤ ᱞᱮᱠᱷᱟᱡ ᱚᱱᱟ 3 ᱵᱚᱪᱷᱚᱨ ᱨᱮ ᱨᱩᱣᱟᱹᱲ ᱪᱟᱵᱟᱭ ᱡᱟᱹᱨᱩᱲᱟ᱾ ᱛᱚ ᱚᱱᱟ 1 ᱞᱟᱠᱷ ᱴᱟᱠᱟ ᱟᱨᱦᱚᱸᱢ ᱮᱢ ᱫᱟᱲᱮᱭᱟᱜᱼᱟ, ᱟᱨᱦᱚᱸ ᱤᱫᱤ ᱫᱟᱲᱮᱭᱟᱜᱼᱟ᱾ ᱛᱚ ᱚᱱᱟ ᱢᱤᱫᱴᱮᱡ, ᱟᱨᱦᱚᱸ ᱢᱤᱫᱴᱮᱡ ᱦᱩᱭᱱᱟ ᱠᱨᱤᱥᱤ ᱞᱳᱱ᱾ ᱠᱨᱤᱥᱤ ᱞᱳᱱ ᱦᱚᱸ ᱚᱱᱠᱟ ᱫᱚ 1 ᱵᱚᱪᱷᱚᱨ ᱢᱟᱱᱮ ᱴᱟᱨᱢᱥ ᱠᱟᱱᱟ᱾ ᱚᱱᱟ ᱡᱩᱫᱤ ᱚᱱᱠᱟ ᱦᱚᱸ, ᱚᱱᱟ ᱦᱚᱸ ᱚᱱᱠᱟ ᱜᱮ ᱢᱮᱱᱟᱜᱼᱟ, ᱨᱩᱣᱟᱹᱲ ᱤᱫᱤ ᱞᱮᱠᱷᱟᱱ ᱟᱨᱦᱚᱸ ᱚᱱᱠᱟᱢ ᱧᱟᱢ ᱤᱫᱤᱭᱟ᱾ ᱛᱚ ᱚᱱᱟ ᱨᱮᱦᱚᱸ ᱟᱵᱚ ᱦᱚᱲ ᱫᱚ ᱟᱹᱰᱤ ᱠᱚᱢᱟᱣ, ᱥᱮ ᱟᱵᱚ ᱟᱹᱫᱤᱵᱟᱹᱥᱤ ᱛᱷᱚᱠ ᱨᱮᱫᱚ ᱟᱹᱰᱤ ᱠᱚᱢᱟᱣ ᱚᱱᱟᱨᱮ ᱟᱜᱽᱵᱷᱟᱜᱽ ᱠᱚ ᱦᱟᱛᱟᱣ ᱮᱫᱟ, ᱥᱮ ᱟᱜᱽᱵᱷᱟᱜᱽ ᱢᱟᱱᱮ ᱚᱱᱠᱟᱱᱟᱜ ᱢᱮᱥᱮᱡᱽ ᱵᱟᱠᱚ ᱧᱟᱢ ᱮᱫᱟ᱾ ᱛᱚ ᱚᱱᱟ ᱚᱠᱛᱚ ᱨᱮ ᱴᱷᱤᱠ ᱞᱮᱠᱟ ᱠᱷᱚᱵᱚᱨ ᱵᱟᱠᱚ ᱧᱟᱢ ᱮᱫᱟ? ᱠᱷᱚᱵᱚᱨ ᱵᱟᱠᱚ ᱧᱟᱢ ᱮᱫᱟ, ᱴᱷᱤᱠ ᱞᱮᱠᱟ ᱠᱷᱚᱵᱚᱨ ᱵᱟᱠᱚ ᱧᱟᱢ ᱮᱫᱟ᱾ ᱟᱨ ᱢᱟᱱᱮ ᱵᱟᱠᱚ ᱧᱟᱢᱮᱫ ᱛᱮ ᱟᱵᱚ ᱱᱚᱰᱮ ᱫᱚᱵᱚᱱ ᱢᱟᱱᱮ ᱵᱚᱧᱪᱤᱛᱚᱜ ᱠᱟᱱᱟ, ᱮᱲᱮᱜ ᱠᱟᱱᱟ ᱵᱚᱱ᱾ ᱟᱫᱚ ᱟᱥᱚᱜ ᱠᱟᱹᱱᱟᱹᱧ ᱦᱤᱡᱩᱜ ᱫᱤᱱ ᱨᱮ ᱚᱱᱠᱟᱱᱟᱜ ᱮᱲᱮ ᱡᱮᱢᱚᱱ ᱟᱞᱚ ᱦᱩᱭᱩᱜ᱾ ᱟᱨ ᱤᱧ ᱦᱚᱸ ᱱᱤᱛᱚᱜ ᱡᱚᱛᱷᱮᱥᱴᱚ ᱜᱮᱭᱟᱱᱤᱧ ᱧᱟᱢ ᱠᱮᱫᱟ᱾ ᱟᱨ ᱛᱮᱦᱮᱧᱟᱜ ᱚᱠᱟᱴᱟᱜ ᱚᱱᱟ ᱯᱨᱳᱜᱨᱟᱢ ᱨᱮ ᱤᱧ ᱦᱚᱸ ᱯᱷᱩᱰᱤᱝ ᱤᱱᱪᱟᱨᱡᱽ ᱠᱟᱹᱱᱟᱹᱧ᱾ ᱟᱨ ᱚᱱᱟ ᱯᱷᱩᱰᱤᱝ ᱤᱱᱪᱟᱨᱡᱽ ᱨᱮ ᱡᱟᱭᱜᱟ ᱡᱟᱭᱜᱟ ᱚᱱᱠᱟᱱᱟᱜ ᱠᱷᱚᱵᱚᱨ ᱠᱚ ᱮᱢ ᱞᱮᱫᱟ, ᱥᱮ ᱢᱤᱫ ᱵᱟᱨ ᱚᱱᱠᱟᱱᱟᱜ ᱢᱟᱱᱮ ᱠᱷᱚᱵᱚᱨ ᱮᱢ ᱞᱮᱱᱟ, ᱛᱤᱱᱟᱹᱜ ᱠᱚ ᱦᱤᱡᱩᱜ ᱠᱟᱱᱟ ᱩᱱᱠᱩ ᱫᱚ ᱡᱚᱛᱷᱮᱥᱴᱚ ᱠᱚ ᱵᱟᱲᱟᱭ ᱫᱟᱲᱮᱭᱟᱜᱼᱟ᱾ ᱟᱨ ᱦᱤᱡᱩᱜ ᱫᱤᱱ ᱨᱮ ᱤᱧᱟᱹᱜ ᱚᱠᱟᱴᱟᱜ ᱜᱩᱱᱟᱹᱱ, ᱢᱟᱱᱮ ᱡᱟᱭᱜᱟ ᱡᱟᱭᱜᱟ ᱮᱣᱟᱨᱱᱮᱥ ᱢᱤᱫᱴᱮᱡ ᱢᱤᱴᱤᱝ ᱡᱟᱹᱨᱩᱲ ᱢᱮᱱᱟᱜᱼᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱲᱟᱭᱚᱜ ᱠᱟᱱᱟ, ᱚᱱᱟ ᱜᱳᱞᱰᱮᱱ ᱡᱩᱵᱽᱞᱤ ᱢᱟᱱᱟᱣ ᱨᱮᱫᱚ ᱵᱷᱮᱜᱟᱨ ᱵᱷᱮᱜᱟᱨ ᱴᱷᱟᱶ ᱠᱷᱚᱱ ᱟᱹᱰᱤ ᱜᱟᱱ ᱦᱚᱲ ᱜᱮ ᱥᱮᱴᱮᱨ ᱠᱚ ᱛᱟᱦᱮᱸ ᱠᱟᱱᱟ᱾ ᱥᱟᱶᱛᱮ ᱡᱟᱦᱟᱸ ᱱᱟᱪᱚᱱᱤᱭᱟᱹ ᱜᱟᱭᱱᱟᱦᱟ ᱦᱚᱸ ᱥᱮᱴᱮᱨ ᱫᱚᱠᱚ ᱛᱟᱦᱮᱸ ᱠᱟᱱ ᱜᱮᱭᱟ, ᱪᱮᱫᱟᱜ ᱥᱮ ᱜᱳᱞᱰᱮᱱ ᱡᱩᱵᱽᱞᱤ ᱫᱚ ᱢᱤᱫ ᱨᱟᱹᱥᱠᱟᱹ ᱨᱮᱭᱟᱜ ᱫᱤᱱ ᱠᱟᱱᱟ᱾ ᱚᱱᱟ ᱠᱷᱟᱹᱛᱤᱨ ᱛᱮ ᱮᱱᱮᱡ ᱥᱮᱨᱮᱧ ᱦᱚᱲ ᱦᱚᱸᱠᱚ ᱢᱟᱸᱜᱟᱣ ᱞᱮᱫ ᱠᱚᱣᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾